ᱦᱟᱭ ᱜᱟᱛᱮ ᱡᱚᱛᱚ ᱠᱚ, ᱥᱟᱹᱜᱩᱱ ᱡᱚᱦᱟᱨ ᱤᱧᱟᱹᱜ ᱤᱭᱩᱴᱩᱵᱽ ᱪᱮᱱᱮᱞ ᱨᱮ᱾ ᱛᱚᱵᱚᱱ ᱪᱟᱞᱟᱜ ᱠᱟᱱᱟᱞᱮ, ᱛᱮᱦᱮᱧ ᱫᱚ ᱠᱳᱢᱯᱟᱱᱤ ᱢᱤᱫᱴᱮᱡ ᱯᱷᱟᱝᱥᱚᱱ ᱢᱮᱱᱟᱜᱼᱟ, ᱟᱨ ᱚᱱᱟ ᱫᱚ ᱢᱮᱛᱟᱜ ᱠᱟᱱᱟ ᱦᱮᱯᱤᱱᱮᱥ ᱰᱮ᱾ ᱟᱨ ᱱᱚᱜᱼᱚᱭ ᱵᱳᱞᱮᱨᱳ ᱫᱩᱲᱩᱵ ᱠᱟᱛᱮ ᱪᱟᱞᱟᱜ ᱦᱩᱭᱩᱜ ᱠᱟᱱᱟ᱾ ᱟᱨ ᱯᱷᱟᱭᱱᱟᱞ ᱠᱟᱛᱮ ᱱᱚᱜᱼᱚᱭ ᱧᱮᱞ ᱵᱟᱡᱟᱨ ᱥᱮᱴᱮᱨ ᱛᱤᱭᱳᱜ ᱮᱱᱟ, ᱟᱨ ᱱᱚᱣᱟ ᱵᱟᱡᱟᱨ ᱨᱮ ᱦᱩᱭᱩᱜ ᱠᱟᱱᱟ ᱢᱤᱫᱴᱟᱝ ᱦᱳᱴᱮᱞ ᱨᱮ᱾ ᱟᱨ ᱛᱤᱭᱳᱜ ᱠᱮᱫᱟᱞᱮ ᱦᱟᱸᱜ ᱛᱷᱚᱲᱟ ᱫᱮᱨ ᱵᱟᱫ ᱠᱷᱟᱡ ᱜᱮ᱾ ᱱᱚᱜᱼᱚᱭ ᱧᱮᱞᱮᱫ ᱟᱵᱚᱱ ᱛᱚ ᱵᱮᱞᱩᱱ ᱦᱟᱛᱟᱣ ᱠᱩᱞ ᱠᱟᱫᱤᱧᱟ, ᱟᱨ ᱵᱮᱞᱩᱱᱤᱧ ᱦᱟᱛᱟᱣ ᱛᱚᱨᱟᱭᱮᱫᱟ ᱟᱹᱣᱨᱤ ᱪᱟᱞᱟᱜ ᱛᱤᱭᱳᱜ ᱨᱮᱜᱮ᱾ ᱟᱨ ᱧᱮᱞᱮᱫ ᱟᱵᱚᱱ ᱵᱮᱞᱩᱱ ᱫᱚᱠᱟᱱ ᱨᱮ ᱢᱤᱱᱟᱹᱧ ᱠᱟᱫᱤᱧᱟ, ᱟᱨ ᱚᱱᱠᱟ ᱵᱮᱞᱩᱱ ᱫᱚᱠᱟᱱ ᱨᱮ ᱮᱱᱴᱨᱤ ᱯᱷᱤ ᱢᱮᱱᱟᱜᱼᱟ, ᱢᱤᱫᱴᱮᱡ ᱵᱮᱞᱩᱱ ᱨᱮ 2 ᱴᱟᱠᱟ ᱠᱟᱛᱮ ᱧᱟᱢ ᱠᱟᱱᱟ ᱚᱸᱰᱮ, ᱦᱮᱸᱫᱮ ᱡᱚᱛᱚ ᱨᱚᱝ᱾ ᱟᱨ ᱪᱟᱞᱟᱜ ᱦᱩᱭᱩᱜ ᱠᱟᱱᱟ᱾ ᱯᱷᱟᱭᱱᱟᱞᱤ ᱱᱚᱣᱟ ᱦᱳᱴᱮᱞ ᱛᱤᱭᱳᱜ ᱮᱱᱟ, ᱱᱚᱣᱟ ᱯᱟᱸᱪ ᱢᱟᱦᱞᱟ ᱦᱳᱴᱮᱞ ᱠᱟᱱᱟ, ᱯᱷᱟᱭᱤᱵᱷ ᱥᱴᱟᱨ ᱦᱳᱴᱮᱞ ᱠᱟᱱᱟ᱾ ᱟᱨ ᱥᱟᱱᱟᱢ ᱦᱚᱲ ᱠᱚ ᱦᱮᱡ ᱥᱮᱴᱮᱨ ᱮᱱᱟ᱾ ᱧᱮᱞ ᱟᱵᱚᱱ ᱚᱸᱰᱮ ᱜᱟᱹᱰᱤ ᱠᱚ ᱛᱤᱸᱜᱩ ᱵᱟᱲᱟ ᱠᱟᱫᱟ, ᱤᱧ ᱛᱟᱭᱱᱚᱢ ᱠᱟᱱᱟ᱾ ᱟᱨ ᱧᱮᱞ ᱟᱵᱚᱱ ᱱᱚᱣᱟ ᱮᱱᱴᱨᱤ ᱯᱷᱤ ᱚᱱᱠᱟ ᱢᱮᱱᱟᱜᱼᱟ, ᱚᱱᱠᱟᱛᱮ ᱵᱚᱞᱚ ᱦᱩᱭᱩᱜ ᱠᱟᱱᱟ᱾ ᱟᱨ ᱧᱮᱞ ᱟᱵᱚᱱ ᱵᱷᱤᱛᱨᱤ ᱥᱮᱫ ᱪᱮᱫ ᱞᱮᱠᱟ ᱢᱮᱱᱟᱜᱼᱟ᱾ ᱟᱨ ᱱᱩᱭ ᱰᱨᱟᱭᱵᱷᱟᱨ ᱢᱮᱱᱟᱭᱟ, ᱰᱨᱟᱭᱵᱷᱟᱨ ᱥᱟᱶᱛᱮ ᱥᱟᱢᱟᱱ ᱞᱤᱧ ᱤᱫᱤᱭᱮᱫᱟ᱾ ᱟᱨ ᱚᱱᱠᱟ ᱢᱮᱱᱟᱜᱼᱟ᱾ ᱟᱨ ᱞᱤᱯᱷᱴ ᱨᱮ ᱫᱮᱡ ᱦᱩᱭᱱᱟ, ᱥᱮᱠᱮᱱᱰ ᱯᱷᱞᱳᱨ ᱨᱮ ᱢᱮᱱᱟᱜᱼᱟ, ᱱᱚᱣᱟ ᱞᱤᱯᱷᱴ ᱛᱮ ᱪᱟᱞᱟᱜ ᱦᱩᱭᱩᱜ ᱠᱟᱱᱟ᱾ ᱟᱨ ᱱᱚᱜᱼᱚᱭ ᱞᱤᱯᱷᱴ ᱨᱮ ᱯᱷᱟᱭᱱᱟᱞᱤ ᱛᱤᱭᱳᱜ ᱦᱩᱭᱱᱟ᱾ ᱟᱨ ᱪᱟᱞᱟᱜ ᱦᱩᱭᱩᱜ ᱠᱟᱱᱟ, ᱵᱷᱤᱛᱤᱨ ᱥᱮᱫ ᱵᱚᱞᱚ ᱦᱩᱭᱩᱜ ᱠᱟᱱᱟ᱾ ᱦᱟᱱᱠᱤᱱ ᱵᱟᱨ ᱦᱚᱲ ᱠᱤᱱ ᱛᱤᱸᱜᱩ ᱠᱟᱱᱟ, ᱧᱮᱞ ᱫᱟᱲᱮᱭᱟᱜ ᱠᱟᱱᱟ᱾ ᱟᱨ ᱱᱩᱠᱤᱱ ᱠᱤᱱ ᱠᱚᱭᱚᱜ ᱠᱟᱫᱟ᱾ ᱟᱨ ᱚᱸᱰᱮ ᱜᱮ ᱛᱷᱚᱲᱟ ᱠᱚ ᱣᱮᱞᱠᱚᱢ ᱫᱟᱜ ᱠᱚ ᱮᱢᱚᱜ ᱠᱟᱱᱟ᱾ ᱟᱨ ᱵᱮᱥ ᱧᱩ ᱵᱟᱲᱟ ᱠᱟᱛᱮ ᱱᱩᱠᱤᱱ ᱧᱮᱞ ᱠᱟᱱᱟ᱾ ᱟᱨ ᱱᱚᱸᱰᱮ ᱫᱟᱜ ᱟᱹᱨᱩᱵ ᱠᱟᱛᱮ ᱟᱨ ᱥᱟᱵᱚᱱ ᱠᱚ ᱟᱠᱟᱣ ᱠᱟᱫᱟ᱾ ᱥᱟᱵᱚᱱ᱾ मजा लगा, एक नंबर। हो रहा है ना? एक नंबर, बेस्ट, सुपर। पैसा वसूल हो रहा है ना? हाँ, हो रहा है। ᱛᱚ ᱯᱟᱭᱟ ᱟᱨ ᱪᱮᱫ ᱞᱮᱠᱟ ᱵᱩᱡᱷᱟᱹᱣ ᱠᱮᱫᱟ ᱠᱩᱞᱤ ᱵᱟᱲᱟ ᱦᱩᱭᱱᱟ, ᱩᱲᱤᱥᱥᱟ ᱨᱮ ᱠᱟᱱᱟ ᱠᱚ᱾ ᱟᱨ ᱟᱹᱰᱤ ᱢᱚᱡᱽ, ᱟᱹᱰᱤ ᱨᱟᱹᱥᱠᱟᱹ ᱨᱮ ᱢᱮᱱᱟᱜ ᱞᱮᱭᱟ, ᱡᱚᱛᱚ ᱦᱚᱲ ᱮᱱᱡᱚᱭ ᱟᱨ ᱡᱚᱥ ᱨᱮ ᱢᱮᱱᱟᱜ ᱞᱮᱭᱟ᱾ ᱟᱨ ᱧᱮᱞ ᱟᱵᱚᱱ ᱯᱷᱟᱭᱱᱟᱞᱤ ᱛᱚ ᱥᱮᱱ ᱵᱷᱤᱛᱤᱨ ᱵᱚᱞᱚ ᱦᱩᱭᱱᱟ ᱟᱨ ᱵᱮᱞᱩᱱ ᱠᱚ ᱯᱷᱩᱞᱟᱹᱣ ᱠᱚ ᱞᱟᱜᱟᱣ ᱠᱟᱱᱟ᱾ ᱤᱧ ᱢᱮᱱᱫᱟ ᱪᱮᱫᱟᱜ ᱵᱟᱝ ᱤᱧ ᱦᱚᱸᱧ ᱜᱚᱲᱚᱜᱼᱟ, ᱟᱨ ᱵᱮᱞᱩᱱ ᱯᱷᱩᱞᱟᱹᱣ ᱤᱧ ᱞᱟᱜᱟᱣ ᱠᱟᱱᱟ ᱤᱧ ᱦᱚᱸ, ᱟᱨ ᱛᱷᱚᱲᱟ ᱜᱟᱱ ᱥᱟᱶ ᱥᱟᱶ ᱵᱷᱤᱰᱤᱭᱳ ᱦᱟᱛᱟᱣ ᱦᱩᱭᱩᱜ ᱠᱟᱱᱟ ᱢᱮᱱᱛᱮ᱾ ᱟᱨ ᱚᱱᱠᱟ ᱵᱮᱞᱩᱱ ᱯᱷᱩᱞᱟᱹᱣ ᱦᱩᱭᱱᱟ ᱟᱨ ᱤᱧ ᱫᱚ ᱚᱝ ᱤᱧ ᱯᱷᱩᱞᱟᱹᱣ ᱫᱟᱲᱮᱭᱟᱜ ᱠᱟᱱᱟ᱾ ᱟᱨ ᱚᱸᱰᱮ ᱛᱷᱚᱲᱟ ᱠᱟᱹᱴᱤᱡ ᱠᱟᱹᱴᱤᱡ ᱦᱩᱭᱱᱟ ᱟᱨ ᱩᱱᱠᱩ ᱠᱚ ᱫᱩᱲᱩᱵ ᱵᱟᱲᱟ ᱠᱟᱱ ᱛᱟᱞᱮᱭᱟ᱾ ᱯᱷᱟᱭᱱᱟᱞᱤ ᱯᱷᱩᱞᱟᱹᱣ ᱥᱟᱹᱛ ᱠᱟᱛᱮ ᱧᱮᱞ ᱟᱵᱚᱱ ᱟᱨ ᱱᱩᱭ ᱠᱚᱣᱟᱞᱤᱴᱤ ᱵᱟᱞᱟ ᱢᱮᱱᱮᱡᱟᱨ ᱠᱟᱱᱟᱭ ᱛᱟᱞᱮᱭᱟ ᱟᱨ ᱱᱩᱠᱩ ᱠᱚ ᱢᱮᱱᱟᱜ ᱠᱚ ᱛᱟᱞᱮᱭᱟ ᱟᱨ ᱨᱟᱹᱥᱠᱟᱹ ᱨᱮ ᱢᱮᱱᱟᱜ ᱞᱮᱭᱟ ᱟᱨ ᱥᱟᱱᱟᱢ ᱦᱚᱲ ᱨᱟᱹᱥᱠᱟᱹ ᱨᱮ ᱢᱮᱱᱟᱜ ᱞᱮᱭᱟ ᱢᱚᱡᱽ ᱜᱮ ᱟᱨ ᱟᱹᱰᱤ ᱮᱱᱡᱚᱭ ᱡᱳᱥ ᱨᱮ ᱢᱮᱱᱟᱜ ᱞᱮᱭᱟ᱾ ᱟᱨ ᱱᱤᱛᱚᱜ ᱯᱷᱟᱭᱱᱟᱞᱤ ᱧᱮᱞ ᱟᱵᱚᱱ ᱟᱨ ᱯᱨᱳᱜᱨᱟᱢ ᱮᱦᱚᱵ ᱨᱮᱭᱟᱜ ᱠᱩᱨᱩᱢᱩᱴᱩ ᱦᱩᱭᱩᱜ ᱠᱟᱱᱟ᱾ ᱟᱨ ᱯᱷᱟᱭᱱᱟᱞᱤ ᱯᱨᱳᱜᱨᱟᱢ ᱮᱦᱚᱵ ᱨᱮᱭᱟᱜ ᱱᱚᱜᱼᱚᱭ ᱢᱳᱢᱵᱟᱛᱤ ᱡᱮᱨᱮᱫ ᱠᱟᱛᱮ ᱠᱩᱨᱩᱢᱩᱴᱩᱭ ᱫᱟᱞᱮ᱾ ᱢᱳᱢᱵᱟᱛᱤ ᱡᱮᱨᱮᱫ ᱠᱟᱛᱮ ᱟᱨ ᱱᱩᱭ ᱟᱞᱮᱨᱮᱱ ᱯᱨᱚᱡᱮᱠᱴ ᱢᱮᱱᱮᱡᱟᱨ ᱚᱠᱚᱭᱴᱟᱜ PM ᱥᱟᱨ ᱠᱟᱱᱟᱭ, ᱩᱱᱤ ᱠᱤᱱ ᱢᱳᱢᱵᱟᱛᱤ ᱡᱮᱨᱮᱫ ᱠᱟᱛᱮ ᱠᱤᱱ ᱥᱴᱟᱨᱴ ᱮᱫ ᱠᱟᱱ ᱛᱟᱞᱮᱭᱟ ᱯᱨᱳᱜᱨᱟᱢ᱾ ᱟᱨ ᱧᱮᱞ ᱫᱟᱲᱮᱭᱟᱜ ᱵᱚᱱ ᱥᱟᱶᱛᱮ ᱟᱨ ᱢᱤᱫᱴᱮᱱ ᱥᱟᱭᱤᱴ ᱤᱧᱡᱤᱱᱤᱭᱟᱨ, ᱥᱤᱱᱤᱭᱟᱨ ᱤᱱᱪᱟᱨᱡᱽ, ᱤᱱᱟᱹ ᱠᱟᱛᱮ ᱤᱧᱨᱮᱱ ᱤᱱᱪᱟᱨᱡᱽ ᱢᱚᱴᱟ ᱜᱮ ᱪᱟᱞᱟᱜ ᱠᱟᱱᱟ᱾ ᱟᱨ ᱥᱟᱶᱛᱮ ᱛᱤᱱᱟᱹᱜ ᱯᱞᱟᱱᱤᱝ ᱤᱧᱡᱤᱱᱤᱭᱟᱨ, ᱵᱤᱞᱰᱤᱝ ᱤᱧᱡᱤᱱᱤᱭᱟᱨ ᱟᱨ ᱩᱱᱠᱩ ᱥᱟᱱᱟᱢ ᱢᱤᱞᱟᱹᱣ ᱠᱟᱛᱮ ᱥᱟᱱᱟᱢ ᱢᱳᱢᱵᱟᱛᱤ ᱡᱮᱨᱮᱫ ᱠᱟᱛᱮ ᱥᱴᱟᱨᱴ ᱮᱫ ᱠᱟᱱ ᱛᱟᱞᱮᱭᱟ ᱠᱚ ᱯᱨᱳᱜᱨᱟᱢ᱾ ᱟᱨ ᱱᱩᱭ ᱪᱮᱫ ᱠᱚ ᱢᱤᱫ ᱵᱟᱨ ᱠᱟᱛᱷᱟ ᱞᱟᱹᱭ ᱠᱟᱛᱮ ᱟᱞᱮᱨᱮᱱ PM ᱥᱟᱨ, ᱯᱨᱚᱡᱮᱠᱴ ᱢᱮᱱᱮᱡᱟᱨ, ᱩᱱᱤ ᱢᱤᱫ ᱵᱟᱨ ᱠᱟᱛᱷᱟ ᱞᱟᱹᱭ ᱟᱞᱮ ᱠᱟᱱᱟ᱾ ᱞᱟᱹᱭ ᱠᱟᱛᱮ ᱥᱴᱟᱨᱴ ᱮᱫ ᱠᱟᱱ ᱛᱟᱞᱮᱭᱟ ᱯᱨᱳᱜᱨᱟᱢ᱾ ᱫᱮᱞᱟ ᱵᱚᱱ ᱟᱸᱡᱚᱢ ᱠᱟᱜ ᱞᱮᱜᱮ᱾ ᱟᱨ ᱱᱚᱝᱠᱟ ᱛᱤᱱᱟᱹᱜ ᱥᱟᱱᱛ ᱛᱮ ᱫᱩᱲᱩᱵ ᱠᱟᱱ ᱛᱟᱞᱮᱭᱟ ᱠᱚ ᱟᱨ ᱥᱟᱱᱟᱢ ᱥᱟᱱᱛ ᱠᱚ ᱟᱸᱡᱚᱢ ᱮᱫᱟ ᱪᱮᱫ ᱮ ᱢᱮᱱᱫᱟ᱾ ᱟᱨ ᱱᱩᱭᱴᱟᱜ ᱢᱤᱫᱴᱮᱱ ᱢᱮᱱᱮᱡᱟᱨ, ᱱᱩᱭ ᱦᱚᱸ ᱞᱟᱹᱭᱮᱫ ᱠᱟᱱ ᱛᱟᱞᱮᱭᱟ᱾ ᱟᱨ ᱥᱟᱱᱟᱢ ठीक है? ठीक है। अपना भाषा में बोलो, ठीक है? ठीक है। हाँ, या, ना, कुछ भी बोलो। रेडी? ᱦᱚᱲ ᱧᱮᱞ ᱵᱷᱤᱰᱤᱭᱳ ᱵᱮᱱᱟᱣ ᱨᱮᱠᱚ ᱞᱟᱜᱟᱣ ᱠᱟᱱᱟ ᱟᱨ ᱪᱮᱫ ᱞᱮᱠᱟ ᱵᱷᱟᱥᱚᱱ ᱪᱟᱞᱟᱜ ᱠᱟᱱᱟ ᱞᱟᱹᱭᱮᱫ ᱠᱟᱱ ᱛᱟᱞᱮᱭᱟ ᱠᱤᱱ᱾ ᱟᱨ ᱥᱟᱱᱟᱢ ᱦᱚᱲ ᱵᱷᱤᱰᱤᱭᱳ ᱨᱮᱠᱚᱨᱰ ᱨᱮ ᱢᱮᱱᱟᱜ ᱠᱚᱣᱟ᱾ ᱟᱨ ᱟᱯᱟᱱ ᱟᱹᱯᱤᱱ ᱯᱷᱮᱢᱤᱞᱤ, ᱚᱠᱚᱭ ᱫᱚ ᱵᱤᱦᱟᱨ ᱠᱷᱚᱱ ᱢᱮᱱᱟᱜ ᱠᱚᱣᱟ, ᱚᱠᱚᱭ ᱤᱭᱩᱯᱤ ᱠᱚ, ᱩᱱᱠᱩ ᱫᱚ ᱟᱯᱟᱱ ᱟᱹᱯᱤᱱ ᱯᱷᱮᱢᱤᱞᱤ ᱨᱮ ᱵᱷᱤᱰᱤᱭᱳ ᱥᱮᱭᱟᱨ ᱵᱟᱠᱷᱨᱟ ᱛᱮ᱾ ᱟᱨ ᱱᱩᱭ ᱫᱚ ᱞᱟᱭᱤᱴ ᱤᱧᱡᱤᱱᱤᱭᱟᱨ ᱠᱟᱱᱟᱭ ᱟᱨ ᱱᱩᱭ ᱦᱚᱸ ᱧᱚᱜ ᱛᱟᱞᱮ ᱞᱮᱱᱟ᱾ ᱱᱤᱛᱚᱜ ᱠᱮᱠ ᱥᱴᱟᱨᱴ ᱠᱟᱛᱮ ᱠᱚ ᱛᱤᱦᱤᱧ ᱵᱤᱥᱮᱥ ᱠᱟᱱᱟ, ᱚᱱᱟ ᱫᱤᱱ ᱠᱟᱱᱟ᱾ ᱟᱨ ᱚᱱᱟ ᱠᱮᱠ ᱜᱮᱫ ᱠᱟᱛᱮ ᱠᱚ ᱥᱴᱟᱨᱴ ᱠᱟᱱ ᱛᱟᱞᱮᱭᱟ᱾ ᱟᱨ ᱜᱤᱫᱽᱨᱟᱹ ᱠᱚ ᱞᱟᱦᱟᱣ ᱠᱟᱱᱟ ᱟᱨ ᱢᱤᱫ ᱵᱟᱨ ᱠᱩᱲᱤ ᱥᱴᱟᱯ ᱠᱚ ᱜᱤᱫᱽᱨᱟᱹ ᱢᱮᱥᱟ ᱧᱮᱞᱚᱜ ᱠᱟᱱᱟ᱾ ᱟᱨ ᱠᱚ ᱠᱮᱠ ᱜᱮᱫ ᱠᱟᱛᱮ ᱠᱚ ᱟᱨ ᱚᱱᱠᱟ ᱠᱚ ᱮᱦᱚᱵ ᱠᱮᱫ ᱛᱟᱞᱮᱭᱟ᱾ ᱟᱨ ᱥᱟᱶᱛᱮ ᱱᱤᱛᱚᱜ ᱡᱩᱨᱤᱯᱟᱹᱨᱤ ᱚᱱᱟ ᱵᱚᱞ ᱮᱱᱮᱡ ᱦᱩᱭᱩᱜ ᱠᱟᱱᱟ, ᱵᱷᱚᱞᱤᱵᱚᱞ, ᱚᱱᱟ ᱵᱷᱚᱨᱟᱣ ᱠᱟᱛᱮ᱾ ᱟᱨ ᱚᱱᱠᱟ ᱯᱟᱹᱨᱤ ᱯᱟᱹᱨᱤ ᱛᱮ ᱥᱟᱱᱟᱢ ᱛᱤᱱᱟᱹᱜ ᱡᱩᱨᱤᱯᱟᱹᱨᱤ ᱦᱚᱲ ᱠᱚ ᱥᱮᱱ ᱠᱟᱱᱟ, ᱥᱟᱱᱟᱢ ᱦᱚᱲᱟᱜ ᱦᱩᱭᱩᱜ ᱠᱟᱱᱟ᱾ ᱟᱨ ᱱᱚᱜᱼᱚᱭ